ᱥᱟᱱᱛᱟᱞᱤ ᱥᱮ ᱦᱚᱲᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱦᱚᱲ ᱠᱚ ᱡᱚᱦᱟᱨ᱾ ᱱᱤᱭᱟᱹ ᱠᱞᱟᱥ ᱨᱮᱫᱚ ᱥᱟᱱᱛᱟᱞᱤ ᱪᱤᱠᱤ ᱨᱮᱱᱟᱜ ᱥᱮ ᱚᱞ ᱪᱤᱠᱤ ᱨᱮᱱᱟᱜ ᱢᱩ ᱴᱩᱰᱟᱹᱜ ᱨᱮᱱᱟᱜ ᱵᱮᱵᱚᱦᱟᱨ ᱵᱚᱱ ᱪᱮᱫᱟ᱾ ᱢᱩ ᱴᱩᱰᱟᱹᱜ ᱫᱚ ᱵᱟᱝᱞᱟ ᱵᱮᱧᱡᱚᱱ ᱵᱚᱨᱱᱚ ᱨᱮ ᱡᱮᱢᱚᱱ ᱪᱚᱱᱫᱨᱚᱵᱤᱱᱫᱩ ᱢᱮᱱᱟᱜ, ᱪᱚᱱᱫᱨᱚᱵᱤᱱᱫᱩ ᱞᱮᱠᱟᱜᱮ ᱵᱮᱵᱚᱦᱟᱨᱚᱜᱼᱟ᱾ ᱢᱩ ᱴᱩᱰᱟᱹᱜ ᱫᱚ ᱚᱠᱟ ᱠᱚ ᱥᱚᱵᱫᱚ ᱩᱪᱪᱟᱨᱚᱱ ᱥᱚᱢᱚᱭ ᱟᱵᱚ ᱢᱩ ᱪᱮᱛᱟᱱ ᱨᱮ ᱡᱳᱨ ᱮᱢ ᱞᱟᱜᱟᱣ ᱵᱚᱱᱟ ᱥᱮ ᱢᱩ ᱛᱮ ᱥᱟᱰᱮ ᱩᱰᱩᱝᱚᱜᱼᱟ, ᱚᱱᱠᱟᱱᱟᱜ ᱥᱚᱵᱫᱚ ᱞᱟᱹᱜᱤᱫ ᱛᱮ ᱢᱩ ᱴᱩᱰᱟᱹᱜ ᱵᱚᱱ ᱵᱮᱵᱚᱦᱟᱨᱟ᱾ ᱟᱨ ᱢᱩ ᱴᱩᱰᱟᱹᱜ ᱵᱮᱵᱚᱦᱟᱨ ᱨᱮᱱᱟᱜ ᱢᱤᱫᱴᱮᱡ ᱱᱤᱭᱚᱢ ᱢᱮᱱᱟᱜᱼᱟ, ᱚᱱᱟ ᱫᱚ ᱦᱩᱭᱩᱜ ᱠᱟᱱᱟ ᱮᱠᱮᱱ ᱨᱟᱦᱟ ᱟᱲᱟᱝ ᱠᱚ ᱨᱮᱜᱮ ᱢᱩ ᱴᱩᱰᱟᱹᱜ ᱫᱚ ᱵᱮᱵᱚᱦᱟᱨᱚᱜᱼᱟ, ᱢᱟᱱᱮ ᱥᱚᱨ ᱵᱚᱨᱱᱚ ᱨᱮᱜᱮ ᱢᱩ ᱴᱩᱰᱟᱹᱜ ᱫᱚ ᱵᱮᱵᱚᱦᱟᱨᱚᱜᱼᱟ᱾ ᱛᱟᱦᱞᱮ ᱡᱮᱢᱚᱱ ᱧᱮᱞ ᱠᱟᱜ ᱜᱮᱵᱚᱱ, ᱛᱟᱦᱞᱮ ᱱᱚᱰᱮ ᱚ ᱨᱮ ᱢᱩ ᱴᱩᱰᱟᱹᱜ ᱵᱮᱵᱚᱦᱟᱨ ᱠᱟᱱᱟ᱾ ᱚ ᱨᱮ ᱪᱮᱫ ᱞᱮᱠᱟ ᱵᱮᱵᱚᱦᱟᱨ ᱠᱟᱱᱟ? ᱚ ᱪᱮᱛᱟᱱ ᱨᱮ ᱡᱤᱞᱟᱹᱜ ᱨᱮ ᱵᱮᱵᱚᱦᱟᱨ ᱠᱟᱱᱟ᱾ ᱮᱱᱟᱱ ᱨᱮ ᱪᱤᱠᱤ ᱦᱟᱹᱴᱤᱧ ᱥᱚᱢᱚᱭ ᱵᱚᱱ ᱧᱮᱞ ᱠᱟᱫᱟ ᱡᱮ ᱢᱩ ᱴᱩᱰᱟᱹᱜ, ᱜᱟᱹᱦᱞᱟᱹ ᱴᱩᱰᱟᱹᱜ, ᱱᱤᱭᱟᱹ ᱠᱚᱫᱚ ᱦᱩᱭᱩᱜ ᱠᱟᱱᱟ ᱡᱟᱯᱟᱜ ᱪᱤᱠᱤ᱾ ᱱᱚᱰᱮ ᱚᱱᱠᱟᱜᱮ ᱡᱟᱯᱟᱜ ᱠᱟᱛᱮ ᱵᱮᱵᱚᱦᱟᱨ ᱟᱠᱟᱱᱟ᱾ ᱚ ᱥᱟᱛᱮ ᱡᱟᱯᱟᱜ ᱟᱠᱟᱱᱟ ᱪᱮᱛᱟᱱ ᱨᱮ᱾ ᱛᱟᱦᱞᱮ ᱚ ᱥᱟᱛᱮ ᱡᱟᱯᱟᱜ ᱠᱟᱛᱮ ᱪᱮᱛᱟᱱ ᱨᱮ ᱪᱮᱫ ᱩᱪᱪᱟᱨᱚᱱ ᱦᱩᱭᱩᱜ ᱠᱟᱱᱟ? ᱱᱤᱭᱟᱹ ᱫᱚ ᱚ, ᱢᱩ ᱛᱮ ᱱᱟᱥᱮᱱᱟᱜ ᱩᱪᱪᱟᱨᱚᱱᱚᱜ ᱠᱟᱱᱟ᱾ ᱛᱟᱦᱞᱮ ᱱᱚᱰᱮ ᱵᱚᱱ ᱧᱮᱞ ᱮᱫᱟ ᱪᱮᱫ ᱞᱮᱠᱟ ᱢᱤᱫᱴᱮᱡ ᱟᱹᱲᱟᱹ ᱢᱮᱱᱟᱜᱼᱟ, ᱟᱠ, ᱚ, ᱢᱩ ᱴᱩᱰᱟᱹᱜ ᱟᱨ ᱚᱜ᱾ ᱛᱟᱦᱞᱮ ᱪᱮᱫ ᱦᱩᱭᱱᱟ? ᱠᱚᱸᱜ᱾ ᱟᱨ ᱢᱩ ᱴᱩᱰᱟᱹᱜ ᱵᱟᱵᱚᱱ ᱮᱢ ᱞᱮᱠᱷᱟᱱ ᱪᱮᱫ ᱦᱩᱭ ᱠᱚᱜᱼᱟ? ᱠᱚᱜ᱾ ᱟᱨ ᱢᱩ ᱴᱩᱰᱟᱹᱜ ᱮᱢ ᱠᱟᱛᱮ ᱦᱩᱭ ᱠᱟᱱᱟ ᱠᱚᱸᱜ᱾ ᱛᱟᱦᱞᱮ ᱱᱚᱰᱮ ᱚᱱᱠᱟ ᱵᱚᱱ ᱧᱮᱞ ᱮᱫᱟ, ᱳᱵ, ᱚ, ᱢᱩ ᱴᱩᱰᱟᱹᱜ ᱟᱨ ᱟᱠ᱾ ᱛᱟᱦᱞᱮ ᱵᱚᱸᱠ᱾ ᱱᱚᱰᱮ ᱪᱮᱫ ᱦᱩᱭᱩᱜ ᱠᱟᱱᱟ? ᱟᱡ, ᱚ, ᱢᱩ ᱴᱩᱰᱟᱹᱜ ᱟᱨ ᱟᱠ᱾ ᱛᱟᱦᱞᱮ ᱪᱮᱫ ᱦᱩᱭᱩᱜ ᱠᱟᱱᱟ? ᱡᱚᱸᱠ᱾ ᱱᱚᱰᱮ ᱤᱨ, ᱚ, ᱢᱩ ᱴᱩᱰᱟᱹᱜ, ᱳᱵ, ᱚ, ᱩᱫ᱾ ᱛᱟᱦᱞᱮ ᱪᱮᱫ ᱦᱩᱭᱩᱜ ᱠᱟᱱᱟ? ᱨᱚᱸ, ᱵᱚᱫ, ᱨᱚᱸ, ᱵᱚᱫ᱾ ᱱᱚᱰᱮ ᱟ ᱥᱟᱛᱮ ᱦᱚᱸ ᱢᱩ ᱴᱩᱰᱟᱹᱜ ᱵᱚᱱ ᱧᱮᱞ ᱮᱫᱟ᱾ ᱢᱩ ᱴᱩᱰᱟᱹᱜ ᱟᱨ ᱟ ᱡᱮᱛᱮ ᱞᱮᱠᱟᱜ ᱠᱟᱱᱟ ᱥᱮ ᱡᱟᱯᱟᱜ ᱠᱟᱱᱟ᱾ ᱱᱚᱰᱮ ᱪᱮᱫ ᱦᱩᱭᱩᱜ ᱠᱟᱱᱟ? ᱩᱪ ᱟ, ᱢᱩ ᱴᱩᱰᱟᱹᱜ ᱢᱮᱱᱟᱜᱼᱟ, ᱛᱟᱦᱞᱮ ᱪᱮᱫ ᱦᱩᱭᱩᱜᱼᱟ? ᱪᱟᱸ᱾ ᱟᱠ ᱢᱟ ᱠᱚ ᱞᱮᱠᱟ ᱵᱮᱵᱚᱦᱟᱨᱚᱜᱼᱟ, ᱛᱟᱦᱞᱮ ᱪᱮᱫ ᱦᱩᱭᱱᱟ? ᱪᱟᱸᱠ᱾ ᱛᱟᱦᱞᱮ ᱩᱪ ᱟ, ᱢᱩ ᱴᱩᱰᱟᱹᱜ ᱟᱨ ᱩᱫ, ᱛᱟᱦᱞᱮ ᱛᱟᱦᱞᱮ ᱪᱮᱫ ᱦᱩᱭᱩᱜᱼᱟ? ᱪᱟᱸᱫ᱾ ᱱᱚᱰᱮ ᱵᱚᱱ ᱧᱮᱞ ᱮᱫᱟ ᱟᱠ, ᱟ ᱢᱩ ᱴᱩᱰᱟᱹᱜ, ᱮᱰ, ᱟ᱾ ᱛᱚ ᱪᱮᱫ ᱦᱩᱭᱩᱜᱼᱟ? ᱠᱟᱸᱰᱟ᱾ ᱫᱚ ᱳᱴ, ᱟ ᱢᱩ ᱴᱩᱰᱟᱹᱜ, ᱚ, ᱟ᱾ ᱛᱚ ᱪᱮᱫ ᱦᱩᱭᱩᱜ ᱠᱟᱱᱟ? ᱴᱟᱸᱜᱟ᱾ ᱱᱚᱜᱼᱚᱭ ᱡᱚᱛᱚ ᱨᱚᱲ ᱯᱤᱪᱷᱟᱹ ᱨᱮᱜᱮ ᱢᱩ ᱛᱮ ᱢᱤᱫᱴᱮᱡ ᱥᱟᱰᱮ ᱦᱤᱡᱩᱜ ᱠᱟᱱᱟ᱾ ᱢᱩ ᱛᱮ ᱡᱚᱠᱷᱚᱱ ᱜᱮ ᱥᱟᱰᱮ ᱦᱤᱡᱩᱜᱼᱟ, ᱛᱚᱠᱷᱚᱱ ᱜᱮ ᱢᱩ ᱴᱩᱰᱟᱹᱜ ᱵᱚᱱ ᱞᱟᱜᱟᱣᱟ᱾ ᱟᱵᱟᱨ ᱱᱚᱰᱮ ᱵᱚᱱ ᱧᱮᱞ ᱠᱟᱜ ᱞᱮᱜᱮ, ᱤ ᱥᱟᱞᱟᱜ ᱢᱮᱱᱟᱜᱼᱟ᱾ ᱱᱚᱜᱼᱚᱭ ᱤ, ᱤ ᱢᱩ ᱴᱩᱰᱟᱹᱜ, ᱤᱥ, ᱤ᱾ ᱛᱟᱦᱞᱮ ᱪᱮᱫ ᱦᱩᱭᱱᱟ? ᱦᱤᱸᱥᱤ᱾ ᱛᱚ ᱤᱨ, ᱤ ᱢᱩ ᱴᱩᱰᱟᱹᱜ, ᱩᱫ, ᱤ᱾ ᱛᱟᱦᱞᱮ ᱪᱮᱫ ᱦᱩᱭᱱᱟ? ᱨᱤᱸᱫᱤ᱾ ᱱᱚᱰᱮ ᱪᱮᱫ ᱵᱚᱱ ᱧᱮᱞ ᱮᱫᱟ? ᱳᱵ, ᱤ ᱢᱩ ᱴᱩᱰᱟᱹᱜ, ᱩᱫ, ᱤ᱾ ᱛᱟᱦᱞᱮ ᱪᱮᱫ? ᱵᱳᱸᱫᱤ, ᱵᱳᱸᱫᱤ, ᱵᱤᱸᱫᱤ᱾ ᱤ, ᱤ ᱢᱩ ᱴᱩᱰᱟᱹᱜ, ᱤᱥ, ᱤ, ᱩᱫ᱾ ᱛᱟᱦᱞᱮ ᱪᱮᱫ ᱦᱩᱭᱱᱟ? ᱦᱤᱸᱥᱤᱫ᱾ ᱱᱚᱰᱮ ᱵᱚᱱ ᱧᱮᱞ ᱮᱫᱟ ᱩ ᱥᱟᱛᱮᱜ ᱢᱮᱱᱟᱜᱼᱟ᱾ ᱩ ᱥᱟᱛᱮᱜ ᱢᱩ ᱴᱩᱰᱟᱹᱜ ᱮᱢ ᱠᱟᱛᱮ ᱩᱸ ᱦᱩᱭᱱᱟ᱾ ᱟᱨ ᱳᱴ, ᱛᱟᱦᱞᱮ ᱩᱸᱴ᱾ ᱤᱥ, ᱩ ᱢᱩ ᱴᱩᱰᱟᱹᱜ, ᱮᱰ, ᱤ᱾ ᱛᱟᱦᱞᱮ ᱪᱮᱫ ᱦᱩᱭᱱᱟ? ᱥᱩᱸᱰᱤ᱾ ᱟᱠ, ᱩ ᱢᱩ ᱴᱩᱰᱟᱹᱜ, ᱛᱟᱦᱞᱮ ᱠᱩᱸ᱾ ᱛᱟᱦᱞᱮ ᱮᱰ ᱢᱮᱱᱟᱜᱼᱟ, ᱤ᱾ ᱛᱟᱦᱞᱮ ᱪᱮᱫ ᱦᱩᱭᱱᱟ? ᱠᱩᱸᱰᱤ᱾ ᱛᱟᱦᱞᱮ ᱱᱚᱰᱮ ᱪᱮᱫ ᱢᱮᱱᱟᱜᱼᱟ? ᱳᱵ, ᱩ ᱢᱩ ᱴᱩᱰᱟᱹᱜ, ᱩᱫ, ᱤ᱾ ᱛᱟᱦᱞᱮ ᱪᱮᱫ ᱦᱩᱭᱱᱟ? ᱵᱳᱸᱫᱤ᱾ ᱚᱱᱠᱟᱜᱮ ᱱᱚᱰᱮ ᱦᱚᱸᱵᱚᱱ ᱧᱮᱞ ᱮᱫᱟ ᱮ ᱥᱟᱞᱟᱜ᱾ ᱮᱠᱮᱱ ᱮ ᱛᱟᱦᱮᱱ ᱠᱷᱟᱡ ᱫᱚ ᱮ, ᱟᱫᱚ ᱢᱩ ᱴᱩᱰᱟᱹᱜ ᱢᱮᱱᱟᱜ ᱛᱮ ᱮᱸ ᱩᱪᱪᱟᱨᱚᱱᱚᱜᱼᱟ᱾ ᱛᱟᱦᱞᱮ ᱱᱚᱰᱮ ᱪᱮᱫ ᱵᱚᱱ ᱢᱮᱱᱫᱟ? ᱮ ᱢᱩ ᱴᱩᱰᱟᱹᱜ, ᱚ, ᱮ, ᱚᱞ, ᱛᱟᱦᱞᱮ ᱦᱩᱭᱱᱟ ᱮᱸᱜᱮᱞ᱾ ᱱᱚᱰᱮ ᱪᱮᱫ ᱵᱚᱱ ᱧᱟᱢ ᱮᱫᱟ? ᱤᱥ, ᱮ ᱢᱩ ᱴᱩᱰᱟᱹᱜ, ᱚ, ᱮ, ᱚᱞ, ᱛᱟᱦᱞᱮ ᱥᱮᱸᱜᱮᱞ, ᱥᱮᱸᱜᱮᱞ᱾ ᱱᱚᱰᱮ ᱦᱩᱭᱩᱜ ᱠᱟᱱᱟ ᱤᱨ, ᱮ ᱢᱩ ᱴᱩᱰᱟᱹᱜ, ᱚ, ᱮ, ᱩᱪ, ᱛᱟᱦᱞᱮ ᱨᱮᱸᱜᱮᱡ᱾ ᱛᱚ ᱱᱚᱰᱮ ᱚᱞ, ᱮ ᱢᱩ ᱴᱩᱰᱟᱹᱜ, ᱟᱢ, ᱮ, ᱩᱫ, ᱛᱟᱦᱞᱮ ᱪᱮᱫ ᱦᱩᱭᱱᱟ? ᱚᱞ, ᱮ ᱛᱮ ᱞᱮ, ᱞᱮ ᱥᱟᱛᱮ ᱢᱩ ᱴᱩᱰᱟᱹᱜ ᱢᱮᱱᱟᱜᱼᱟ, ᱞᱮ᱾ ᱚᱸᱰᱮ ᱠᱚ ᱵᱷᱩᱞ ᱧᱚᱜ ᱠᱟᱫᱟ᱾ ᱞᱮ ᱢᱮᱫ ᱦᱩᱭ ᱠᱟᱱᱟ, ᱚᱱᱛᱮ ᱟᱡ ᱦᱩᱭ ᱠᱚᱜᱼᱟ᱾ ᱟᱡ ᱠᱷᱟᱡ ᱫᱚ ᱱᱚᱝᱠᱟᱛᱮ ᱦᱩᱭ ᱠᱚᱜᱼᱟ, ᱦᱮᱸ᱾ ᱵᱟᱱᱟᱱ ᱵᱷᱩᱞ ᱜᱮᱭᱟ᱾ ᱛᱟᱨᱯᱚᱨ ᱱᱚᱰᱮ ᱵᱚᱱ ᱧᱮᱞ ᱮᱫᱟ ᱳ ᱥᱟᱛᱮ, ᱳ ᱟᱨ ᱢᱩ ᱴᱩᱰᱟᱹᱜ, ᱛᱟᱦᱞᱮ ᱳ ᱦᱩᱭ ᱠᱟᱱᱟ᱾ ᱛᱟᱦᱞᱮ ᱮᱯᱷ ᱳ ᱢᱩ ᱴᱩᱰᱟᱹᱜ ᱮᱰ, ᱛᱟᱦᱞᱮ ᱪᱮᱫ ᱠᱟᱱᱟ? ᱯᱳᱸᱰ᱾ ᱚᱞ ᱳ ᱢᱩ ᱴᱩᱰᱟᱹᱜ ᱮᱰ ᱳ, ᱛᱟᱦᱞᱮ ᱪᱮᱫ ᱠᱟᱱᱟ? ᱞᱚᱸᱰᱚ᱾ ᱩᱪ ᱳ ᱢᱩ ᱴᱩᱰᱟᱹᱜ ᱮᱰ ᱳ ᱚᱜ, ᱛᱟᱦᱞᱮ ᱪᱮᱫ ᱠᱟᱱᱟ? ᱪᱚᱰᱚᱜ, ᱪᱚᱰᱚᱜ᱾ ᱛᱟᱦᱞᱮ ᱱᱚᱰᱮ ᱪᱮᱫ ᱠᱟᱱᱟ? ᱳ ᱢᱩ ᱴᱩᱰᱟᱹᱜ ᱚᱜ ᱳ ᱩᱫ, ᱛᱟᱦᱞᱮ ᱳ ᱜᱚᱫ, ᱳᱸᱜᱚᱫ᱾ ᱛᱟᱦᱞᱮ ᱟᱥᱟ ᱠᱟᱹᱫᱟᱹᱧ ᱡᱚᱛᱚ ᱦᱚᱲ ᱵᱚᱱ ᱵᱩᱡᱷᱟᱹᱣ ᱠᱮᱫᱟ ᱢᱩ ᱴᱩᱰᱟᱹᱜ ᱨᱮᱱᱟᱜ ᱵᱮᱵᱚᱦᱟᱨ᱾ ᱡᱚᱛᱚ ᱦᱚᱲ ᱯᱟᱥᱮᱡ ᱵᱚᱱ ᱵᱮᱵᱚᱦᱟᱨ ᱫᱟᱲᱮᱭᱟᱜᱼᱟ᱾ ᱛᱚ ᱱᱤᱭᱟᱹ ᱠᱞᱟᱥ ᱫᱚ ᱱᱚᱰᱮ ᱫᱷᱟᱹᱵᱤᱡ ᱜᱮ᱾ ᱡᱚᱛᱚ ᱠᱚᱜᱮ ᱡᱚᱦᱟᱨ᱾